ᱜᱟᱹᱭ ᱦᱚᱸᱭ ᱵᱩᱨᱩᱢ ᱟᱠᱟᱱ, ᱜᱟᱹᱭ ᱦᱚᱸᱭ ᱢᱮᱱᱟ ᱫᱩᱲᱩᱵ ᱟᱠᱟᱱ᱾ ᱵᱟᱝ? ᱟᱨ ᱦᱚᱸᱠᱚ ᱢᱮᱱᱫᱟ, "ᱟᱞᱮ ᱫᱚ ᱵᱷᱟᱞᱚ ᱜᱮ ᱛᱟᱞᱮᱭᱟ᱾" ᱪᱮᱫᱟᱜ ᱜᱚᱢᱠᱮ? ᱟᱵᱚᱭ ᱢᱮᱱᱟ, "ᱱᱩᱭ ᱫᱚᱭ ᱫᱩᱲᱩᱵ ᱟᱠᱟᱱᱟ, ᱟᱨ ᱦᱟᱹᱱᱤ ᱫᱚᱭ ᱤᱠᱲᱩᱢ ᱟᱠᱟᱱᱟ, ᱦᱟᱹᱱᱤ ᱫᱚ ᱛᱷᱚᱲᱟ ᱜᱟᱹᱭ ᱫᱚᱭ ᱵᱩᱨᱩᱢ ᱟᱠᱟᱱᱟ", ᱵᱟᱝ ᱡᱩᱫᱟᱹ ᱜᱮᱭᱟ᱾ ᱟᱨ ᱡᱚᱛᱚ ᱜᱮ ᱵᱩᱨᱩᱢ ᱟᱠᱟᱱᱟᱭ᱾ ᱪᱮᱫ ᱞᱮᱠᱟᱱ ᱵᱷᱟᱥᱟ ᱜᱚᱢᱠᱮ? ᱞᱮᱸᱡᱮᱫ ᱞᱮᱱᱠᱷᱟᱱ ᱯᱚᱲᱮ ᱜᱮᱪᱷᱮ, ᱥᱮᱸᱜᱮᱞ ᱛᱮᱦᱚᱸᱭ ᱞᱚᱭᱮᱱᱟᱭ ᱯᱚᱲᱮ ᱜᱮᱪᱷᱮ᱾ ᱪᱮᱫ ᱞᱮᱠᱟᱱ ᱵᱷᱟᱥᱟ ᱜᱚᱢᱠᱮ? ᱵᱟᱵᱚᱱ ᱵᱤᱨᱳᱫᱷᱮᱫ ᱛᱮ ᱥᱮ? ᱟᱹᱞᱤᱧ ᱪᱮᱞᱮᱧᱡᱽ ᱠᱟᱛᱮ ᱞᱤᱧ ᱢᱮᱱᱫᱟ ᱱᱚᱣᱟ ᱥᱴᱮᱡ ᱨᱮ, ᱡᱟᱦᱟᱸᱭ ᱡᱩᱫᱤ ᱵᱟᱝᱞᱟ ᱨᱟᱭᱴᱟᱨ ᱮ ᱦᱮᱡ ᱦᱚᱪᱚ ᱠᱮᱥᱮ, ᱟᱡ ᱫᱚ ᱵᱟᱭ ᱵᱟᱲᱟᱭᱟ, ᱴᱷᱚᱠ ᱵᱷᱟᱥᱟ ᱠᱟᱱ ᱛᱟᱭᱟ᱾ ᱵᱟᱝ ᱜᱚᱢᱠᱮ? ᱢᱤᱫᱴᱮᱡ ᱜᱮ ᱦᱩᱭᱩᱜᱼᱟ, ᱡᱚᱢ ᱢᱮ, ᱡᱚᱛᱚ ᱜᱮ ᱡᱚᱢ ᱢᱮ᱾ ᱟᱵᱚ ᱠᱚ ᱢᱮᱱᱟ, ᱦᱟᱰᱟᱯ ᱢᱮ, ᱪᱟᱠᱚᱵ ᱢᱮ, ᱜᱮᱨ ᱢᱮ, ᱛᱚᱜᱚᱡ ᱢᱮ, ᱵᱟᱭ ᱡᱩᱫᱟᱹ ᱜᱮᱭᱟ? ᱦᱮᱸ? ᱩᱱᱠᱩᱣᱟᱜ ᱵᱷᱟᱥᱟ ᱛᱟᱦᱞᱮ ᱛᱤᱱᱟᱹᱜ ᱵᱚᱠᱟ ᱠᱚ ᱵᱮᱱᱟᱣ ᱟᱠᱟᱫ ᱵᱚᱱᱟ, ᱡᱚᱛᱚ ᱜᱮ ᱞᱚᱞᱚ ᱟᱠᱟᱱ ᱯᱚᱲᱮ ᱜᱮᱪᱷᱮ᱾ ᱦᱮᱸ? ᱞᱮᱸᱡᱮᱫ ᱨᱮ ᱱᱚᱣᱟ ᱯᱚᱲᱮ ᱜᱮᱪᱷᱮ᱾ ᱦᱮᱸ? ᱪᱮᱫ ᱠᱚᱯᱮ ᱢᱮᱱᱫᱟ ᱡᱮ ᱡᱩᱠᱛᱤ ᱠᱟᱱᱟ ᱥᱮ ᱵᱟᱝ? ᱤᱧ ᱫᱚ ᱱᱤᱭᱟᱹ ᱢᱮᱢᱮᱱ ᱥᱟᱱᱟᱭᱤᱧ ᱠᱟᱱᱟ, ᱵᱷᱟᱭ, ᱟᱵᱚᱣᱟᱜ ᱵᱷᱟᱥᱟ ᱠᱚ ᱱᱮᱜᱽᱞᱮᱠᱴ ᱫᱟ, ᱤᱧ ᱚᱱᱟ ᱢᱚᱡᱽ ᱵᱟᱹᱧ ᱟᱹᱭᱠᱟᱹᱣ ᱫᱟ᱾ ᱚᱠᱚᱭ ᱦᱚᱸ ᱵᱟᱵᱚᱱ ᱚᱠᱛᱟᱣ ᱟᱠᱚ ᱠᱟᱱᱟ᱾ ᱟᱵᱚᱣᱟᱜ ᱠᱚ ᱨᱚᱲ ᱛᱮ ᱟᱵᱚ ᱦᱚᱸ ᱱᱚᱣᱟ ᱚᱫᱷᱤᱠᱟᱨ ᱫᱚ ᱦᱟᱛᱟᱣ ᱦᱩᱭᱩᱜ ᱛᱟᱵᱚᱱᱟ᱾ ᱡᱮᱢᱚᱱ ᱢᱤᱫᱴᱮᱡ ᱠᱚ ᱢᱮᱱᱫᱟ, ᱟᱵᱚ ᱞᱮᱴᱚ ᱟᱠᱟᱫ ᱵᱚᱱᱟ ᱠᱚ, ᱡᱟᱦᱟᱱᱟᱜ ᱥᱩᱲᱮ ᱠᱚ ᱜᱚᱜ ᱵᱟᱲᱟᱭᱮᱫ ᱞᱮᱠᱟ, ᱵᱟᱝ? ᱵᱟᱠᱚ ᱞᱮᱴᱚ ᱟᱠᱟᱫ ᱵᱚᱱᱟ? ᱟᱢ ᱡᱚᱛᱚ ᱥᱚᱸᱜᱮᱢ ᱞᱮᱴᱚᱣᱟ ᱟᱹᱞᱩ ᱫᱚ᱾ ᱟᱵᱚ ᱫᱚᱵᱚᱱ ᱥᱚᱥᱛᱟ ᱦᱚᱲ ᱠᱟᱱᱟ ᱟᱹᱫᱤᱵᱟᱹᱥᱤ ᱫᱚ᱾ ᱞᱮᱴᱚ ᱪᱮᱫ ᱞᱮᱠᱟ ᱞᱮᱴᱚ? ᱟᱢ ᱡᱟᱦᱟᱱᱟᱜ ᱞᱮ ᱟᱹᱜᱩ ᱠᱮᱫᱟ, ᱦᱟᱹᱠᱩ ᱥᱚᱸᱜᱮ ᱦᱚᱸ ᱟᱢᱮ ᱢᱮᱥᱟᱞ ᱠᱮᱫ ᱢᱮᱭᱟ, ᱵᱟᱢ ᱨᱚᱲ ᱫᱟᱲᱮᱭᱟᱜ ᱫᱚ, ᱵᱚᱠᱟ ᱜᱮᱭᱟᱢ᱾ ᱟᱨ ᱵᱮᱸᱜᱟᱲ ᱥᱚᱸᱜᱮ ᱦᱚᱸᱭ ᱞᱮᱴᱚ ᱠᱮᱫ ᱢᱮᱭᱟ᱾ ᱪᱮᱫ ᱞᱮᱠᱟ ᱠᱚ ᱞᱮᱴᱚᱭᱮᱫ ᱵᱚᱱᱟ? ᱡᱚᱛᱚ ᱦᱤᱱᱫᱩ ᱠᱚ ᱞᱟᱹᱭ ᱮᱲᱮᱫ ᱵᱚᱱᱟ᱾ ᱦᱤᱱᱫᱩ ᱠᱟᱱᱟ ᱵᱚᱱ ᱜᱚᱢᱠᱮ? ᱛᱤᱞᱠᱟᱹ ᱢᱩᱨᱢᱩ, ᱥᱤᱫᱩ ᱠᱟᱹᱱᱦᱩ ᱦᱤᱱᱫᱩ ᱫᱚ ᱪᱮᱫᱟᱜ ᱵᱟᱹᱠᱤᱱ ᱞᱟᱹᱭ ᱞᱮᱫᱟ? ᱦᱤᱱᱫᱩ ᱠᱟᱱᱟ ᱵᱚᱱ, ᱵᱟᱠᱚ ᱞᱮᱴᱚ ᱠᱮᱫ ᱵᱚᱱᱟ? ᱡᱚᱛᱚ ᱜᱮ ᱵᱚᱞᱮ ᱦᱤᱱᱫᱩ᱾ ᱟᱢ ᱫᱚ ᱡᱚᱛᱚ ᱥᱚᱸᱜᱮ ᱜᱮ ᱥᱤᱯᱤ ᱥᱚᱸᱜᱮ ᱦᱚᱸᱢ ᱡᱩᱨᱤᱜᱼᱟ, ᱱᱟᱣᱟ ᱥᱚᱸᱜᱮ ᱦᱚᱸᱢ ᱡᱩᱨᱤᱜᱼᱟ, ᱞᱮᱴᱚ ᱠᱮᱫ ᱵᱚᱱᱟ ᱠᱚ᱾ ᱟᱫᱚ ᱞᱮᱴᱚ ᱠᱚ ᱠᱚᱢ ᱥᱮ ᱠᱚᱢ ᱵᱚᱱ ᱵᱟᱧᱪᱟᱜᱼᱟ᱾ ᱪᱮᱫ ᱞᱮᱠᱟ ᱞᱮᱴᱚ? ᱟᱵᱚᱣᱟᱜ ᱟᱹᱭᱫᱟᱹᱨ ᱥᱮᱫ ᱛᱮᱢᱟ ᱠᱚ ᱜᱚᱡ ᱮᱫ ᱵᱚᱱ ᱜᱮ, ᱪᱤᱠᱟᱹᱲ ᱛᱮᱠᱚ ᱜᱚᱡ ᱮᱫ ᱵᱚᱱᱟ᱾ ᱥᱮᱫᱟᱭ ᱫᱚ ᱵᱤᱨ ᱵᱟᱱᱴᱟ ᱫᱚ ᱞᱟᱹᱲᱦᱟᱹᱭ ᱛᱮᱠᱚ ᱜᱚᱡᱚᱜ ᱠᱟᱱ ᱛᱟᱦᱮᱱᱟ, ᱟᱨ ᱱᱤᱛᱚᱜ ᱫᱚ ᱪᱮᱫ ᱛᱮᱠᱚ ᱜᱚᱡ ᱮᱫ ᱵᱚᱱᱟ? ᱟᱹᱰᱤ ᱞᱮᱸᱡᱮᱨ ᱚᱞ ᱛᱮ, "ᱟᱢ ᱫᱚ ᱵᱚᱠᱟ ᱜᱮᱭᱟᱢ᱾" ᱟᱢ ᱢᱮᱱᱟ, "ᱥᱟᱹᱨᱤ ᱜᱤᱧ ᱵᱚᱠᱟ ᱜᱮ ᱫᱚ", ᱵᱟᱵᱚᱱ ᱢᱮᱱᱫᱟ? ᱵᱤ ᱮ ᱯᱟᱥ ᱠᱚᱲᱟ ᱡᱩᱫᱤ ᱱᱤᱛᱚᱜ ᱵᱟᱡᱟᱨ ᱨᱮᱵᱚᱱ ᱥᱮᱱ ᱞᱮᱱᱠᱷᱟᱱ ᱠᱚ ᱯᱮᱨᱮᱡ ᱟᱠᱟᱱᱟ ᱠᱟᱺᱰᱤ ᱯᱟᱲᱟ ᱞᱮᱠᱟ᱾ ᱪᱮᱫ ᱜᱚᱢᱠᱮ? ᱪᱮᱫ ᱯᱮ ᱢᱮᱱᱫᱟ? ᱵᱤ ᱮ ᱯᱟᱥ ᱠᱚᱲᱟ ᱠᱟᱺᱰᱤ ᱯᱟᱞᱟ ᱞᱮᱠᱟ ᱠᱚ ᱯᱮᱨᱮᱡ ᱟᱠᱟᱱᱟ᱾ ᱢᱤᱫ ᱫᱤᱱ ᱦᱤᱞᱳᱜ ᱵᱩᱥᱩᱵ ᱞᱮᱠᱟᱢ ᱥᱮᱭᱟᱜᱼᱟ᱾ ᱵᱤ ᱮᱢ ᱯᱟᱥ ᱞᱮᱠᱷᱟᱡ ᱵᱚᱭᱦᱟ ᱟᱢ ᱫᱚ ᱞᱟᱛᱮᱢ ᱡᱚᱢᱟ, ᱫᱚ ᱪᱮᱫ ᱫᱟᱠᱟ ᱫᱚ ᱵᱟᱢ ᱡᱚᱢᱟ, ᱠᱚᱞᱥᱟᱢ ᱡᱚᱢᱟ᱾ ᱦᱮᱭ, ᱯᱟᱲᱦᱟᱣ ᱠᱟᱛᱮ ᱪᱮᱫ ᱦᱩᱭᱩᱜᱼᱟ? ᱱᱩᱠᱩ ᱨᱮᱱ ᱠᱚᱲᱟ ᱵᱟᱭ ᱧᱟᱢᱮ ᱪᱟᱹᱠᱨᱤ, ᱟᱢ ᱟᱞᱚᱢ ᱯᱟᱲᱦᱟᱜᱼᱟ᱾ ᱵᱟᱭ ᱠᱚᱞᱥᱟ ᱠᱮᱫ ᱢᱮᱭᱟ ᱜᱚᱢᱠᱮ? ᱛᱚ ᱚᱠᱟ ᱞᱮᱠᱟᱱ ᱯᱟᱲᱦᱟᱣ ᱞᱮᱱᱠᱷᱟᱱ ᱪᱟᱹᱠᱨᱤᱢ ᱧᱟᱢᱟ? ᱰᱟᱠᱛᱟᱨ, ᱤᱧᱡᱤᱱᱤᱭᱟᱨ, ᱩᱠᱤᱞ, ᱵᱮᱨᱤᱥᱴᱟᱨ ᱢᱟ ᱵᱟᱢ ᱯᱟᱲᱦᱟᱜ ᱠᱟᱱ᱾ ᱪᱮᱫ ᱮᱢ ᱯᱟᱲᱦᱟᱜ ᱠᱟᱱᱟ? ᱵᱤ ᱮ ᱯᱟᱥ᱾ ᱚᱱᱟ ᱢᱟ ᱢᱟᱰᱣᱟ ᱞᱟᱛᱟᱨ ᱡᱮᱲᱮ ᱵᱤ ᱮ ᱯᱟᱥ ᱦᱚᱸ ᱦᱩᱭᱩᱜᱼᱟ, ᱵᱟᱝ? ᱵᱤ ᱮ ᱯᱟᱥ ᱟᱨ ᱵᱟᱯᱞᱟ ᱯᱟᱥ ᱫᱚ ᱵᱟᱝ ᱢᱤᱫ ᱜᱮᱭᱟ᱾ ᱟᱨ ᱚᱱᱟ ᱦᱚᱸ ᱵᱟᱯᱞᱟ ᱦᱚᱸ ᱵᱤ ᱮ ᱠᱚ ᱢᱮᱛᱟᱜ ᱠᱟᱱᱟ, ᱟᱨ ᱚᱞ ᱛᱮᱦᱚᱸ ᱵᱤ ᱮ ᱠᱚ ᱢᱮᱛᱟᱜ ᱠᱟᱱᱟ᱾ ᱱᱚᱣᱟ ᱫᱚ ᱡᱟᱦᱟᱱ ᱞᱟᱡᱟᱣ ᱠᱟᱛᱷᱟ ᱵᱟᱝ ᱠᱟᱱᱟ ᱛᱚ᱾ ᱱᱚᱣᱟ ᱦᱩᱭᱩᱜ ᱠᱟᱱᱟ ᱚᱞ ᱵᱤ ᱮ ᱟᱨ ᱦᱟᱱᱟ ᱦᱩᱭᱩᱜ ᱠᱟᱱᱟ ᱡᱮᱲᱮ ᱵᱤ ᱮ᱾ ᱢᱚᱬᱮ ᱦᱚᱲ ᱛᱮᱠᱚ ᱛᱩᱞ ᱠᱮᱫᱮᱭᱟ, ᱥᱟᱛ ᱡᱚᱱ ᱟᱠᱟᱫ, ᱚᱱᱟ ᱫᱚ ᱨᱮᱡᱟᱞᱴ ᱮᱢ ᱧᱟᱢ ᱠᱮᱫᱟ, ᱩᱱ ᱫᱚ ᱟᱢ ᱵᱟᱯᱞᱟ ᱯᱟᱥ ᱨᱮᱡᱟᱞᱴ᱾ ᱟᱨ ᱱᱚᱣᱟ ᱫᱚ ᱮᱰᱢᱤᱴ ᱟᱨ ᱥᱟᱨᱴᱤᱯᱷᱤᱠᱮᱴ ᱠᱚ ᱮᱢᱟᱜ ᱢᱮᱭᱟ, ᱱᱚᱣᱟ ᱫᱚ ᱚᱞ ᱯᱟᱥ ᱨᱮᱡᱟᱞᱴ᱾ ᱛᱚ ᱯᱟᱥ ᱢᱟ ᱜᱚᱢᱠᱮ ᱪᱮᱫ ᱦᱚᱸ ᱵᱟᱭ ᱦᱩᱭᱩᱜ ᱠᱟᱱ ᱫᱚ᱾ ᱱᱤᱛᱚᱜ ᱫᱚ ᱩᱠᱤᱞ ᱵᱚᱱ ᱵᱮᱱᱟᱜᱼᱟ, ᱵᱮᱨᱤᱥᱴᱟᱨ ᱵᱚᱱ ᱵᱮᱱᱟᱜᱼᱟ, I S I P S ᱵᱚᱱ ᱵᱮᱱᱟᱜᱼᱟ, ᱰᱚᱠᱴᱚᱨᱮᱴ ᱵᱚᱱ ᱮᱢᱟ, ᱤᱧᱡᱤᱱᱤᱭᱟᱨ ᱵᱚᱱ ᱵᱮᱱᱟᱜᱼᱟ᱾ ᱟᱫᱚ ᱚᱱᱟ ᱫᱚᱠᱚ ᱢᱮᱱᱫᱟ, "ᱦᱳᱭ, ᱦᱚᱲ ᱫᱚ ᱦᱩᱭᱩᱜ ᱛᱮ, ᱫᱟᱲᱮᱭᱟᱜ ᱛᱮ᱾" ᱪᱮᱫᱟᱜ ᱜᱚᱢᱠᱮ, ᱵᱟᱨᱭᱟ ᱠᱟᱴᱟ ᱵᱟᱨᱭᱟ ᱛᱤ ᱠᱷᱚᱱ ᱫᱚ ᱯᱷᱨᱤᱰᱚᱢ ᱯᱷᱟᱭᱴᱟᱨ ᱠᱤᱱ ᱞᱟᱹᱲᱦᱟᱹᱭᱮᱱᱟ ᱪᱮᱫ ᱛᱮ? ᱩᱰᱟᱹᱣ ᱠᱟᱛᱮ ᱠᱤᱱ ᱢᱟᱜ ᱞᱮᱫ ᱠᱚᱣᱟ ᱥᱮ ᱪᱮᱫ? ᱪᱮᱫ ᱵᱚᱱ ᱢᱮᱱᱫᱟ, ᱩᱰᱟᱹᱣ ᱠᱟᱛᱮ? ᱡᱚᱛᱚ ᱠᱷᱚᱱ ᱫᱚ ᱦᱩᱭᱩᱜ ᱠᱟᱱᱟ, ᱫᱷᱟᱹᱨᱛᱤ ᱨᱮ ᱪᱮᱫ ᱠᱮᱴᱮᱡᱟ? ᱢᱟ ᱞᱟᱹᱭ ᱛᱟᱵᱚᱱ ᱯᱮ᱾ ᱦᱚᱲ ᱦᱚᱸ ᱢᱮᱱᱫᱟ ᱢᱤᱫᱴᱮᱱ ᱫᱷᱤᱨᱤ ᱠᱮᱴᱮᱡᱟ, ᱚᱠᱚᱭᱮ ᱢᱮᱱᱫᱟ ᱢᱮᱬᱦᱮᱫ ᱠᱮᱴᱮᱡᱟ᱾ ᱟᱫᱚ ᱢᱤᱫ ᱦᱚᱲᱮ ᱢᱮᱱᱫᱟ, ᱡᱩᱫᱤ ᱢᱮᱬᱦᱮᱫ ᱠᱮᱴᱮᱡ ᱠᱷᱟᱡ, ᱢᱚᱱ ᱫᱚ ᱠᱚᱢ ᱜᱮᱭᱟ ᱥᱮ ᱪᱮᱫ? ᱢᱚᱱ, ᱱᱚᱣᱟ ᱢᱚᱱ ᱠᱮᱴᱮᱡ ᱜᱮᱭᱟ ᱥᱮ ᱞᱟᱹᱵᱲᱤᱡ ᱜᱮᱭᱟ? ᱫᱷᱤᱨᱤ ᱠᱷᱚᱱ ᱦᱚᱸ ᱞᱟᱹᱴᱩ ᱦᱚᱲ ᱠᱤᱱ ᱦᱩᱭ ᱟᱠᱟᱱᱟ ᱵᱤᱨ ᱵᱟᱱᱴᱟ ᱥᱤᱫᱩ ᱢᱩᱨᱢᱩ, ᱠᱟᱹᱱᱦᱩ ᱢᱩᱨᱢᱩ᱾ ᱪᱮᱫ? ᱫᱷᱤᱨᱤ ᱞᱮᱠᱟ ᱚᱱᱛᱚᱨ ᱠᱮᱴᱮᱡ ᱞᱮᱱ ᱛᱟᱹᱠᱤᱱ ᱛᱮ ᱵᱤᱨ ᱵᱩᱨᱩ ᱨᱮ ᱵᱤᱨ ᱵᱟᱱᱴᱟ ᱞᱮᱠᱟ ᱱᱤᱛ ᱡᱟᱭᱡᱩᱜᱽ ᱵᱚᱱ ᱜᱚᱡ ᱠᱟᱛᱮ ᱦᱚᱸᱵᱚᱱ ᱜᱚᱡᱚᱜᱼᱟ, ᱦᱟᱹᱱᱤ ᱜᱚᱡᱚᱜᱼᱟ, ᱩᱱᱠᱤᱱ ᱵᱚᱱ ᱢᱟᱱᱟᱣ ᱠᱤᱱᱟ᱾ ᱵᱟᱝ ᱠᱮᱴᱮᱡᱟ ᱜᱚᱢᱠᱮ ᱢᱚᱱ? ᱡᱚᱛᱚ ᱠᱷᱚᱱ ᱫᱚ ᱞᱟᱹᱴᱩ ᱫᱷᱚᱱ ᱫᱚ ᱦᱩᱭᱩᱜ ᱠᱟᱱᱟ ᱢᱚᱱ᱾ ᱟᱢᱮᱢ ᱢᱮᱱ ᱞᱮᱠᱷᱟᱱ ᱯᱟᱜᱽᱞᱟᱜᱼᱟ, ᱯᱟᱜᱽᱞᱟᱭᱮᱱᱟᱢ᱾ ᱟᱢᱮᱢ ᱢᱮᱱᱟ ᱞᱟᱹᱴᱩ ᱦᱚᱲᱤᱧ ᱵᱮᱱᱟᱜᱼᱟ, ᱮᱱᱦᱤᱞᱳᱜ ᱮᱢ ᱞᱟᱹᱴᱩᱜᱼᱟ᱾ ᱟᱫᱚ ᱟᱢᱮᱢ ᱢᱮᱱ ᱠᱷᱟᱡ ᱫᱚ ᱵᱟᱹᱧ ᱞᱟᱹᱴᱩᱜᱼᱟ, ᱤᱧ ᱫᱚᱧ ᱧᱩ ᱵᱟᱲᱟᱭᱟ, ᱧᱩ ᱵᱟᱲᱟᱭᱟ᱾ ᱢᱚᱱ ᱠᱟᱱ ᱜᱮᱭᱟ ᱞᱟᱹᱴᱩ ᱫᱷᱚᱱ᱾ ᱵᱟᱠᱚ ᱢᱮᱱᱟ, ᱥᱮᱫᱟᱭ ᱞᱟᱹᱲᱦᱟᱹᱭ ᱫᱚ ᱵᱚᱭᱦᱟ ᱫᱤᱞ ᱫᱟᱲᱮ, ᱟᱹᱠᱤᱞ ᱫᱟᱲᱮ, ᱱᱟᱦᱟᱜ ᱞᱟᱹᱲᱦᱟᱹᱭ ᱫᱚ ᱵᱚᱭᱦᱟ ᱢᱟᱱᱮ ᱟᱹᱠᱤᱞ ᱢᱟᱨᱥᱟᱞ ᱫᱟᱲᱮ᱾ ᱡᱮᱢᱚᱱᱮ ᱢᱮᱱᱫᱟ ᱰᱚᱠᱴᱚᱨ ᱵᱤ ᱟᱨ ᱟᱢᱵᱮᱫᱠᱚᱨ, ᱟᱢ ᱵᱟᱢ ᱯᱟᱲᱦᱟᱣ ᱞᱮᱱᱠᱷᱟᱱ ᱫᱚ ᱞᱟᱹᱲᱦᱟᱹᱭ ᱛᱮᱫᱚ ᱵᱟᱢ ᱫᱟᱲᱮᱭᱟᱜᱼᱟ᱾ ᱟᱹᱰᱤ ᱥᱚᱝᱠᱷᱮᱯ ᱛᱮᱧ ᱞᱟᱹᱭᱫᱟ, ᱞᱟᱹᱲᱦᱟᱹᱭ ᱛᱮᱫᱚ ᱵᱟᱢ ᱫᱟᱲᱮᱭᱟᱜᱼᱟ ᱱᱤᱭᱟᱹ ᱡᱩᱜᱽ ᱨᱮᱫᱚ᱾ ᱪᱮᱫᱟᱜ? ᱟᱢ ᱠᱷᱚᱱ ᱞᱟᱹᱴᱩ ᱛᱟᱨᱣᱟᱲ ᱥᱟᱵ ᱠᱟᱛᱮ, ᱞᱟᱹᱴᱩ ᱰᱤᱜᱽᱨᱤ ᱥᱟᱵ ᱠᱟᱛᱮ ᱫᱤᱠᱩ ᱠᱚ ᱞᱟᱦᱟᱣ ᱠᱟᱱᱟ, ᱵᱟᱢ ᱫᱟᱲᱮᱭᱟᱜᱼᱟ᱾ ᱟᱢ ᱦᱚᱸ ᱯᱟᱲᱦᱟᱣ ᱦᱩᱭᱩᱜ ᱛᱟᱢᱟ᱾ ᱟᱨ ᱢᱤᱫᱴᱮᱱ ᱮ ᱢᱮᱱ ᱠᱟᱫᱟ ᱟᱹᱰᱤ ᱢᱟᱨᱟᱝ ᱠᱟᱛᱷᱟ, ᱡᱟᱦᱟᱸ ᱰᱤᱠᱥᱱᱟᱨᱤ ᱯᱤ ᱳ ᱵᱳᱰᱤᱝ ᱮ ᱚᱞ ᱦᱚᱴᱚ ᱠᱟᱫᱟ, ᱚᱱᱟ ᱰᱤᱠᱥᱱᱟᱨᱤ ᱨᱮ ᱡᱟᱦᱟᱸ ᱰᱤᱠᱥᱱᱟᱨᱤ ᱵᱚᱱ ᱯᱟᱲᱦᱟᱣ ᱠᱟᱱᱟ, ᱚᱱᱟ ᱩᱞᱴᱟᱹ ᱨᱮᱠᱚ ᱚᱞ ᱠᱟᱫᱟ, "Education is national asset." ᱟᱢ ᱡᱚᱛᱚ ᱠᱷᱚᱱ ᱥᱤᱠᱠᱷᱟ ᱜᱮ ᱟᱹᱰᱤ ᱞᱟᱹᱴᱩ ᱢᱟᱨᱟᱝ ᱥᱚᱢᱯᱚᱫ ᱥᱮ ᱫᱷᱚᱱ ᱠᱟᱱ ᱛᱟᱢᱟ᱾ ᱟᱨ ᱦᱚᱲᱮ ᱢᱮᱱᱟ, "ᱯᱟᱲᱦᱟᱣ ᱠᱟᱛᱮ ᱪᱮᱫ ᱦᱩᱭᱩᱜᱼᱟ?" ᱟᱹᱰᱤ ᱪᱮᱛᱟᱱ ᱞᱩᱴᱤ ᱨᱮᱵᱚᱱ ᱞᱟᱲᱟ, ᱯᱟᱲᱦᱟᱣ ᱠᱟᱛᱮ ᱪᱮᱫ ᱦᱩᱭᱩᱜᱼᱟ? ᱩᱱᱤ ᱨᱟᱭᱴᱟᱨ ᱮ ᱢᱮᱱᱫᱟ, "Education is national asset." ᱥᱤᱠᱠᱷᱟᱭ ᱡᱟᱛᱤᱭᱚ ᱥᱚᱢᱯᱚᱫ ᱮ ᱢᱮᱛᱟᱜ ᱠᱟᱱᱟ, ᱢᱩᱞᱫᱷᱚᱱ ᱮ ᱢᱮᱛᱟᱜ ᱠᱟᱱᱟ᱾ ᱟᱨ ᱟᱵᱚ ᱫᱚ ᱪᱮᱫ ᱵᱚᱱ ᱢᱮᱛᱟᱜ ᱠᱟᱱᱟ? ᱪᱮᱫ ᱦᱩᱭᱩᱜᱼᱟ? ᱛᱟᱦᱞᱮ ᱟᱵᱚᱣᱟᱜ ᱡᱟᱦᱟᱸ ᱵᱚᱱ ᱵᱤᱪᱟᱹᱨᱟ, ᱛᱟᱦᱞᱮ ᱵᱤᱪᱟᱹᱨ ᱠᱷᱟᱴᱚ ᱠᱟᱱᱟ, ᱵᱟᱝ? ᱪᱮᱫ ᱜᱚᱝᱠᱮ ᱠᱚ?